ᱟᱵᱚ ᱥᱟᱵᱥᱠᱨᱟᱭᱤᱵᱽ ᱨᱮᱦᱚᱸ ᱵᱚ ᱟᱨ ᱵᱟᱵᱚ ᱥᱟᱵᱥᱠᱨᱟᱭᱤᱵᱽ ᱨᱮᱦᱚᱸ, ᱥᱮᱭᱟᱨ ᱨᱮᱦᱚᱸ ᱵᱚ ᱟᱨ ᱵᱟᱵᱚ ᱥᱮᱭᱟᱨ ᱨᱮᱦᱚᱸ, ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚ ᱧᱮᱞᱟ, ᱟᱨ ᱵᱟᱝᱠᱷᱟᱱ ᱵᱟᱵᱚ ᱴᱷᱤᱠᱟᱹ ᱫᱟᱲᱮᱭᱟᱜᱼᱟ ᱡᱮ ᱵᱟᱝᱟ ᱵᱷᱤᱰᱤᱭᱳ ᱵᱷᱤᱛᱤᱨ ᱨᱮ ᱪᱮᱫ ᱢᱮᱱᱟᱜᱼᱟ ᱢᱮᱱᱛᱮ ᱱᱚᱜ᱾ ᱥᱟᱱᱟᱢ ᱵᱚᱭᱦᱟ ᱟᱨ ᱢᱤᱥᱨᱟ ᱠᱚ ᱤᱧᱟᱹᱜ ᱞᱟᱥᱟᱲᱦᱮᱫ ᱜᱮ ᱜᱚᱰ ᱡᱚᱦᱟᱨ ᱥᱟᱶᱛᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱱᱚᱣᱟ ᱜᱮ ᱱᱟᱦᱟᱜ ᱤᱧ ᱞᱟᱹᱭᱟ, ᱡᱟᱦᱟᱸ ᱠᱤ ᱠᱚᱨᱳᱱᱟ ᱵᱮᱲᱟ ᱨᱮ ᱦᱟᱣ ᱡᱚᱢ ᱠᱟᱛᱮ ᱪᱮᱛᱟ ᱠᱚᱨᱳᱱᱟ ᱨᱩᱣᱟᱹ ᱠᱚ ᱵᱮᱥ ᱞᱮᱱ ᱛᱟᱦᱮᱸᱫ᱾ ᱟᱫᱚ ᱱᱚᱣᱟ ᱤᱫᱤ ᱠᱟᱛᱮ ᱜᱮ ᱠᱤᱪᱷᱩ ᱥᱟᱨᱟᱝᱥᱚ ᱢᱮᱱᱟᱜᱼᱟ, ᱟᱨ ᱱᱚᱣᱟ ᱜᱮ ᱱᱟᱦᱟᱜ ᱛᱟᱵᱚ ᱴᱟᱭᱴᱮᱞ ᱤᱧ ᱮᱢᱮᱜᱼᱟ᱾ ᱢᱟ ᱛᱚᱵᱮ ᱵᱷᱤᱰᱤᱭᱳ ᱵᱚ ᱧᱮᱞᱟ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ᱾ ᱪᱮᱫ ᱠᱚᱢ ᱥᱟᱞᱟᱭᱮᱜᱼᱟ? ᱦᱟᱣ᱾ ᱵᱟᱝᱟ, ᱦᱟᱣ ᱢᱟᱢ ᱥᱟᱞᱟᱭᱮᱫ ᱠᱚᱜᱮ, ᱪᱮᱫ ᱛᱮᱫ ᱠᱚᱢ ᱥᱟᱞᱟᱭᱮᱜᱼᱟ? ᱡᱚᱵᱽᱨᱟ᱾ ᱡᱚᱵᱽᱨᱟ ᱠᱚᱢ ᱥᱟᱞᱟᱭᱮᱜᱼᱟ? ᱦᱳᱭ, ᱥᱟᱠᱟᱢ ᱠᱚ, ᱠᱟᱰᱮᱡ ᱠᱚ, ᱪᱮᱫ ᱠᱚᱪᱚ ᱛᱟᱦᱮᱱ ᱠᱟᱱ ᱫᱚ᱾ ᱚᱱᱟ ᱠᱚᱢ ᱥᱟᱞᱟᱭᱮᱜᱼᱟ? ᱦᱚᱸ, ᱦᱚᱸ᱾ ᱟᱨ? ᱧᱮᱞ ᱦᱚᱸ ᱵᱟᱭ ᱧᱮᱞᱚᱜ ᱠᱟᱱᱟ᱾ ᱧᱮᱞ ᱦᱚᱸ ᱵᱟᱭ ᱧᱮᱞᱚᱜᱼᱟ᱾ ᱧᱮᱞ ᱧᱟᱢ ᱠᱮᱜᱼᱟ ᱠᱚ? ᱱᱩᱠᱩ ᱫᱚ ᱠᱚᱴᱟ ᱟᱹᱜᱩ ᱞᱮᱫ ᱠᱚᱣᱟ ᱥᱮ ᱯᱮ ᱚᱠᱟᱨᱮᱢ ᱠᱤᱨᱤᱧ ᱟᱠᱟᱫ ᱠᱚᱣᱟ? ᱠᱤᱨᱤᱧ᱾ ᱠᱤᱨᱤᱧ ᱞᱮᱫ ᱠᱚᱣᱟ ᱯᱮ? ᱦᱳᱭ᱾ ᱛᱤᱱᱟᱹᱜ ᱛᱮᱯᱮ ᱠᱤᱨᱤᱧ ᱞᱮᱫ ᱠᱚᱣᱟ? 20 ᱴᱟᱠᱟ ᱡᱩᱲᱩ᱾ 20 ᱴᱟᱠᱟ ᱡᱩᱲᱩ? ᱱᱮᱛᱟᱨ ᱫᱚᱠᱚ ᱨᱟᱠᱟᱵ ᱤᱫᱤ ᱠᱮᱫ ᱠᱚᱣᱟ᱾ ᱯᱟᱹᱦᱤᱞ ᱫᱚ ᱟᱹᱰᱤ ᱥᱚᱥᱛᱟ ᱧᱟᱢᱚᱜ ᱛᱟᱦᱮᱸᱫ ᱠᱚ ᱠᱤᱨᱤᱧ ᱛᱮᱦᱚᱸ, 5 ᱴᱟᱠᱟ, 10 ᱴᱟᱠᱟ᱾ ᱱᱮᱛᱟᱨ ᱫᱚ ᱱᱩᱠᱩ ᱠᱷᱟᱲᱭᱟ ᱠᱚᱦᱚᱸ ᱠᱚ ᱪᱟᱞᱟᱠ ᱤᱫᱤᱭᱮᱱ ᱫᱚ᱾ ᱛᱟᱨᱯᱚᱨᱮ ᱪᱟᱞᱟᱠ ᱥᱟᱞᱟᱜ ᱥᱟᱶ ᱫᱚ ᱵᱟᱝᱟ, ᱡᱮ ᱱᱤᱛᱚᱜ ᱢᱟ ᱡᱚᱛᱚᱣᱟᱜ ᱞᱮᱠᱟᱱᱟᱜ ᱡᱤᱱᱤᱥ ᱨᱮᱜᱮ ᱨᱮᱴ ᱨᱟᱠᱟᱵ ᱮᱱᱟ ᱥᱮ, ᱮᱱᱠᱷᱟᱱ ᱟᱠᱚ ᱦᱚᱸ ᱱᱟᱦᱟᱜ ᱵᱟᱠᱚ ᱯᱚᱲᱛᱟᱜ ᱠᱟᱱ ᱜᱮᱭᱟ ᱠᱚᱢ ᱫᱷᱟᱨᱟ ᱛᱮ ᱮᱢ ᱢᱟ ᱱᱟᱦᱟᱜ᱾ ᱟᱫᱚ ᱱᱩᱠᱩ ᱫᱚ ᱱᱟᱦᱟᱜ ᱱᱚᱝᱠᱟ ᱜᱮ ᱯᱟᱹᱨᱟᱹ ᱯᱚᱴᱚᱢ ᱡᱚᱢ ᱦᱚᱪᱚ ᱵᱚᱱᱟ ᱥᱮ ᱪᱮᱫ ᱠᱚ ᱱᱟᱦᱟᱜ, ᱪᱮᱫ ᱞᱮᱠᱟ ᱱᱟᱦᱟᱜ ᱟᱢ ᱪᱮᱫ ᱞᱮᱠᱟᱢ ᱢᱮᱛᱟᱣᱟ? ᱱᱚᱜᱼᱚᱭ ᱡᱮ ᱦᱟᱣ ᱟᱨ ᱫᱷᱩᱱᱤᱭᱟᱹ ᱥᱟᱠᱟᱢ ᱠᱚ, ᱨᱟᱹᱥᱩᱱ ᱠᱚ ᱟᱨ ᱢᱟᱹᱨᱤᱪ ᱠᱚ ᱵᱟᱭ ᱧᱮᱞᱚᱜ ᱠᱟᱱᱟ, ᱛᱮᱦᱮᱧ ᱫᱚ ᱱᱚᱣᱟ ᱤᱫᱤ ᱠᱟᱛᱮ ᱜᱮ ᱱᱟᱦᱟᱜ ᱠᱤᱪᱷᱤ ᱱᱟᱦᱟᱜ ᱤᱧ ᱞᱟᱹᱭ ᱟᱵᱚᱱᱟ ᱛᱟᱵᱚ᱾ ᱨᱟᱹᱥᱩᱱ ᱠᱚ, ᱯᱮᱸᱭᱟᱡᱽ ᱠᱚ, ᱫᱷᱩᱱᱤᱭᱟᱹ ᱥᱟᱠᱟᱢ ᱠᱚ ᱢᱮᱥᱟ ᱱᱟᱦᱟᱜ ᱤᱧ ᱨᱤᱫ ᱠᱚᱣᱟ᱾ ᱨᱟᱹᱥᱩᱱ ᱠᱚ, ᱯᱮᱸᱭᱟᱡᱽ ᱠᱚ, ᱫᱷᱩᱱᱤᱭᱟᱹ ᱥᱟᱠᱟᱢ ᱠᱚ ᱨᱤᱫ ᱠᱟᱛᱮ ᱱᱟᱦᱟᱜ ᱮᱢ ᱵᱩᱞᱩᱝ ᱠᱚ, ᱢᱟᱹᱨᱤᱪ ᱠᱚ᱾ ᱦᱳᱭ, ᱵᱩᱞᱩᱝ ᱢᱟ ᱱᱟᱦᱟᱜ ᱮᱢ ᱮᱢ ᱜᱮᱭᱟ ᱱᱟᱦᱟᱜ᱾ ᱟᱨ ᱵᱩᱞᱩᱝ ᱵᱟᱝᱠᱷᱟᱱ ᱦᱟᱸᱜ ᱥᱤᱵᱤᱞ ᱦᱚᱸ ᱵᱟᱭ ᱵᱩᱡᱷᱟᱹᱜᱼᱟ ᱦᱟᱸᱜ᱾ ᱮᱱᱠᱷᱟᱱ ᱚᱱᱟ ᱦᱚᱸ ᱱᱟᱦᱟᱜ ᱮᱢ ᱜᱮᱭᱟ᱾ ᱚᱱᱟ ᱥᱟᱞᱟᱜ ᱛᱮ ᱟᱨ ᱪᱮᱫ ᱪᱮᱫ ᱠᱚ ᱢᱮᱥᱟ ᱠᱟᱛᱮ ᱱᱩᱠᱩ ᱦᱟᱣᱮᱢ ᱨᱤᱫ ᱠᱚᱣᱟ? ᱫᱷᱩᱱᱤᱭᱟᱹ ᱥᱟᱠᱟᱢ ᱢᱮᱥᱟ ᱟᱠᱚ᱾ ᱫᱷᱩᱱᱤᱭᱟᱹ ᱥᱟᱠᱟᱢ ᱢᱮᱥᱟ ᱥᱟᱞᱟᱜ ᱠᱷᱟᱱ ᱠᱚ ᱥᱤᱵᱤᱞᱟ᱾ ᱥᱤᱵᱤᱞᱟᱠᱚ᱾ ᱫᱷᱩᱱᱤᱭᱟᱹ ᱥᱟᱠᱟᱢ ᱟᱨ ᱵᱟᱠᱷᱟᱱ ᱫᱚ ᱦᱚᱛᱚᱫ ᱥᱟᱠᱟᱢ᱾ ᱦᱚᱛᱚᱫ ᱥᱟᱠᱟᱢ ᱠᱚ ᱥᱟᱶ ᱢᱮᱥᱟ ᱠᱚᱣᱟ᱾ ᱪᱮᱫ ᱵᱟᱝ, ᱦᱚᱛᱚᱫ ᱥᱟᱠᱟᱢ ᱥᱟᱞᱟᱜ ᱠᱚ ᱢᱮᱥᱟ ᱠᱚᱣᱟ, ᱦᱚᱸ᱾ ᱦᱚᱛᱚᱫ ᱥᱟᱠᱟᱢ ᱥᱟᱞᱟᱜ ᱢᱮᱥᱟ ᱠᱟᱛᱮ ᱠᱚ ᱨᱤᱫ ᱠᱚᱣᱟ᱾ ᱟᱨ ᱥᱤᱵᱤᱞᱟ ᱠᱚ᱾ ᱥᱤᱵᱤᱞᱟ ᱠᱚ᱾ ᱟᱨ ᱵᱟᱠᱷᱟᱱ ᱫᱚ ᱪᱟᱣᱞᱮ ᱟᱛᱟ᱾ ᱪᱟᱣᱞᱮ ᱟᱛᱟ, ᱪᱟᱣᱞᱮ ᱟᱛᱟ ᱠᱚ ᱥᱟᱞᱟᱜ ᱫᱚᱧ ᱡᱚᱢ ᱟᱠᱟᱫᱼᱟ᱾ ᱱᱚᱣᱟ ᱦᱟᱣ ᱥᱟᱞᱟᱜ ᱪᱟᱣᱞᱮ ᱟᱛᱟ ᱢᱮᱥᱟ ᱫᱚᱧ ᱡᱚᱢ ᱟᱠᱟᱫᱼᱟ, ᱥᱤᱵᱤᱞᱟ, ᱟᱹᱰᱤ ᱡᱳᱨ ᱥᱤᱵᱤᱞᱟ᱾ ᱚᱠᱚᱭ ᱠᱷᱚᱱᱟᱜ ᱛᱟᱵᱚ ᱦᱟᱣ ᱠᱷᱚᱱᱟᱜ ᱡᱩᱫᱤ ᱯᱮ ᱧᱟᱢ ᱠᱚᱣᱟ, ᱪᱟᱣᱞᱮ ᱟᱛᱟ ᱥᱟᱞᱟᱜ ᱢᱤᱫ ᱡᱚᱠᱷᱟ ᱨᱤᱫ ᱢᱮᱥᱟ ᱠᱟᱛᱮ ᱵᱮᱱᱟᱣ ᱠᱚᱯᱮ ᱛᱟᱵᱚ᱾ ᱟᱨ ᱩᱱᱠᱩ ᱱᱟᱦᱟᱜ ᱠᱚ ᱥᱤᱵᱤᱞᱟ ᱪᱮᱫ ᱞᱮᱠᱟ, ᱱᱤᱦᱟᱹᱛᱤ ᱞᱟᱹᱭ ᱨᱩᱣᱟᱹᱲ ᱯᱮ᱾ ᱟᱹᱰᱤ ᱛᱟᱡᱟ ᱠᱚ ᱥᱤᱵᱤᱞᱟ᱾ ᱢᱤᱫ ᱡᱚᱠᱷᱟ ᱯᱮ ᱡᱚᱢ ᱟᱠᱟᱫ ᱠᱚ ᱠᱷᱟᱱ ᱫᱚ ᱯᱩᱨᱟᱹ ᱢᱚᱠᱟ ᱫᱷᱟᱹᱵᱤᱡ ᱯᱮ ᱡᱟᱞ ᱜᱚᱫᱟ᱾ ᱡᱟᱦᱟᱱᱟᱜ ᱨᱮᱠᱚ ᱮᱢᱟ ᱯᱮᱭᱟ, ᱯᱩᱨᱟᱹ ᱚᱱᱟ ᱠᱚᱯᱮ ᱡᱟᱞ ᱯᱷᱟᱨᱪᱟ ᱤᱫᱤᱭᱟ᱾ ᱟᱨ ᱥᱟᱠᱟᱢ ᱨᱮᱠᱚ ᱮᱢᱟ ᱯᱮ ᱠᱷᱟᱱ ᱥᱟᱠᱟᱢ ᱠᱚᱯᱮ ᱡᱚᱢ ᱛᱟᱨᱟᱭᱟ᱾ ᱜᱤᱱᱟᱹ ᱠᱚ ᱠᱷᱟᱱ ᱜᱤᱱᱟᱹ᱾ ᱠᱩᱨᱠᱩᱴᱤ! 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 ᱱᱚᱜᱼᱚᱭ ᱛᱤ ᱫᱚ᱾ ᱠᱩᱨᱠᱩᱴᱤ ᱫᱚ ᱪᱮᱫ ᱛᱮᱢ ᱞᱟᱹᱭᱮᱜᱼᱟ? ᱥᱟᱱᱛᱟᱲ ᱛᱮ? ᱦᱳᱭ, ᱵᱟᱝᱜᱮ, ᱩᱲᱤᱭᱟᱹ ᱛᱮ᱾ ᱚ ᱦᱚᱸ, ᱤᱧ ᱯᱟᱞᱮ ᱥᱟᱱᱛᱟᱲ ᱛᱮ ᱠᱩᱨᱠᱩᱴᱤᱧ ᱢᱮᱱᱮᱫᱼᱟ᱾ ᱵᱟᱠᱷᱟᱱ ᱭᱟ ᱥᱟᱱᱛᱟᱲ ᱛᱮᱢᱟ ᱠᱩᱨᱠᱩᱴᱤ ᱦᱚᱸ ᱵᱟᱠᱚ ᱢᱮᱛᱟ ᱠᱚᱣᱟ, ᱥᱟᱱᱛᱟᱲ ᱛᱮᱢᱟ ᱦᱟᱣ ᱠᱚ ᱢᱮᱛᱟ ᱠᱚᱣᱟ᱾ ᱚᱱᱟ ᱠᱚᱨᱳᱱᱟ ᱡᱚᱦᱚᱜ ᱠᱚ ᱞᱟᱹᱭ ᱵᱟᱲᱟ ᱠᱮᱫ ᱫᱚ, ᱦᱟᱣ ᱡᱚᱢ ᱠᱚᱯᱮ ᱵᱟ᱾ ᱦᱟᱣ ᱡᱚᱢ ᱠᱟᱛᱮ ᱠᱚᱨᱳᱱᱟ ᱵᱟᱭ ᱵᱮᱥ ᱠᱟᱱ ᱛᱟᱦᱮᱸᱫ᱾ ᱟᱫᱚ ᱚᱱᱟ ᱪᱤᱠᱟᱹ ᱟᱫᱚ ᱱᱟᱦᱟᱜ ᱱᱚᱣᱟ ᱴᱟᱭᱴᱮᱞ ᱦᱚᱸ ᱱᱟᱦᱟᱜ ᱛᱟᱵᱚ ᱚᱱᱟᱜᱮ ᱱᱟᱦᱟᱜ ᱫᱚᱦᱚ ᱠᱟᱛᱮᱧ ᱮᱢᱟ ᱯᱮ ᱠᱟᱱᱟ ᱛᱟᱵᱚ᱾ ᱥᱟᱦᱩ ᱴᱷᱟᱠᱩᱨ, ᱵᱟᱹᱱᱰᱨᱤ ᱪᱟᱭᱞᱚᱢ ᱪᱩᱯᱤ᱾ ᱟᱫᱚ ᱪᱟᱲᱟ, ᱟᱫᱚ ᱵᱟᱹᱱᱰᱤ, ᱟᱫᱚ ᱪᱮᱫ ᱞᱮᱠᱟ ᱢᱮᱞᱚᱫ ᱛᱟᱦᱮᱱ? ᱢᱟᱥᱮ ᱢᱮᱞᱚᱫ ᱜᱚᱫ ᱢᱮ, ᱢᱮᱞᱚᱫ ᱟᱠᱚ ᱢᱮ᱾ ᱱᱚᱣᱟ ᱴᱟᱭᱴᱮᱞ ᱜᱮ ᱱᱟᱦᱟᱜ ᱤᱧ ᱮᱢᱮᱫᱼᱟ ᱛᱟᱵᱚ, ᱟᱨ ᱱᱚᱣᱟ ᱴᱟᱭᱴᱮᱞ ᱜᱮ ᱱᱟᱦᱟᱜ ᱧᱮᱞ ᱠᱟᱛᱮ ᱱᱟᱦᱟᱜ ᱠᱞᱤᱠ ᱯᱮ, ᱱᱤᱦᱟᱹᱛᱤ ᱧᱟᱢ ᱫᱟᱲᱮᱭᱟᱜᱼᱟ ᱵᱚ᱾ ᱱᱚᱜᱼᱚ ᱱᱚᱝᱠᱟ ᱱᱟᱦᱟᱜ ᱦᱟᱣ ᱠᱷᱚᱱᱟᱜ ᱞᱮ ᱫᱮᱠᱷᱟᱣ ᱵᱟᱲᱟ ᱧᱚᱜᱟᱫ ᱯᱮᱭᱟ, ᱟᱨ ᱩᱛᱩ ᱠᱚ ᱵᱟᱝᱠᱷᱟᱱ ᱢᱟ ᱱᱟᱦᱟᱜ ᱡᱟᱦᱟᱱᱟᱜ ᱥᱟᱞᱟᱜ ᱜᱮ ᱡᱚᱢ ᱦᱩᱭᱩᱜᱼᱟ᱾ ᱟᱫᱚ ᱱᱩᱠᱩ ᱦᱟᱣ ᱜᱮ ᱱᱟᱦᱟᱜ ᱨᱤᱫ ᱜᱩᱸᱰᱟᱹ ᱠᱟᱛᱮ ᱟᱪᱟᱨ ᱱᱟᱦᱟᱜ ᱞᱮ ᱵᱮᱱᱟᱣ᱾ ᱚᱱᱟ ᱪᱤᱠᱟᱹ ᱱᱟᱦᱟᱜ ᱱᱚᱣᱟ ᱴᱟᱭᱴᱮᱞ ᱫᱚᱧ ᱫᱚᱦᱚ ᱠᱮᱜᱼᱟ, ᱟᱨ ᱦᱟᱣ ᱞᱮ ᱠᱤᱨᱤᱧ ᱠᱮᱫ ᱠᱚᱣᱟ ᱥᱮ, ᱟᱫᱚ ᱚᱱᱠᱟ ᱴᱟᱴᱠᱟ ᱜᱤᱧ ᱩᱭᱦᱟᱹᱨ ᱠᱮᱜᱼᱟ, ᱟᱫᱚᱧ ᱢᱮᱱᱮᱫᱼᱟ, ᱴᱷᱤᱠ ᱜᱮᱭᱟ ᱛᱚᱵᱮ ᱱᱚᱣᱟ ᱠᱚ ᱦᱟᱣ ᱨᱮᱭᱟᱜ ᱠᱤᱪᱷᱤ ᱠᱟᱛᱷᱟ ᱠᱚᱧ ᱞᱟᱹᱭ ᱵᱟᱲᱟ ᱧᱚᱜᱟ, ᱟᱨ ᱦᱟᱣ ᱤᱫᱤ ᱠᱟᱛᱮ ᱦᱚᱸᱠᱚ ᱞᱟᱹᱭ ᱵᱟᱲᱟ ᱞᱮᱫ ᱜᱮ ᱛᱟᱦᱮᱸᱫ ᱪᱮ ᱵᱟᱝᱟ ᱠᱚᱨᱳᱱᱟ ᱠᱚ ᱵᱮᱥᱟ ᱢᱮᱱᱛᱮ ᱱᱚᱜ᱾ ᱟᱫᱚ ᱚᱱᱟ ᱪᱤᱠᱟᱹ ᱤᱫᱤ ᱠᱟᱛᱮ ᱱᱟᱦᱟᱜ ᱱᱚᱣᱟ ᱴᱟᱭᱴᱮᱞ ᱫᱚ ᱱᱟᱦᱟᱜ ᱤᱧ ᱫᱚᱦᱚ ᱟᱠᱟᱫᱼᱟ᱾ ᱟᱨ ᱱᱚᱣᱟ ᱱᱟᱦᱟᱜ ᱡᱟᱦᱟᱸᱭ ᱠᱚᱨᱳᱱᱟ ᱠᱚ ᱱᱟᱦᱟᱜ ᱧᱟᱢ ᱠᱟᱛᱮ ᱠᱚ ᱵᱮᱥ ᱟᱠᱟᱱᱟ ᱪᱮ ᱵᱟᱝᱟ, ᱚᱱᱟ ᱢᱟ ᱱᱟᱦᱟᱜ ᱩᱱᱟᱹᱜ ᱵᱟᱹᱧ ᱞᱟᱹᱭ ᱫᱟᱲᱮᱭᱟᱜ ᱠᱟᱱᱟ᱾ ᱛᱚ ᱚᱱᱠᱟ ᱦᱚᱲ ᱠᱚᱴᱷᱮᱱ ᱟᱸᱡᱚᱢ ᱵᱟᱲᱟ ᱞᱮᱱ ᱛᱟᱦᱮᱱ, ᱡᱮ ᱵᱟᱝᱟ ᱦᱟᱣ ᱛᱮᱦᱚᱸ ᱠᱳᱨᱳᱱᱟ ᱨᱩᱣᱟᱹ ᱵᱮᱥ ᱠᱟᱱᱟ᱾ ᱟᱫᱚ ᱱᱚᱣᱟ ᱠᱚ ᱵᱷᱤᱰᱤᱭᱳ ᱱᱟᱦᱟᱜ ᱧᱮᱞ ᱵᱟᱲᱟ ᱠᱟᱛᱮ ᱚᱠᱚᱭ ᱠᱚ ᱱᱟᱦᱟᱜ ᱛᱤᱱᱟᱹᱜ ᱨᱟᱹᱥᱠᱟᱹ ᱵᱚ ᱵᱩᱡᱷᱟᱹᱣ ᱠᱮᱜᱼᱟ, ᱛᱤᱱᱟᱹᱜ ᱵᱮᱥ ᱵᱚ ᱵᱩᱡᱷᱟᱹᱣ ᱠᱮᱜᱼᱟ, ᱱᱤᱦᱟᱹᱛ ᱵᱚ ᱞᱟᱹᱭ ᱨᱩᱣᱟᱹᱲᱟ᱾ ᱟᱨ ᱪᱮᱱᱮᱞ ᱨᱮ ᱱᱟᱦᱟᱜ ᱡᱩᱫᱤ ᱱᱟᱦᱟᱜ ᱵᱚ ᱱᱟᱣᱟ ᱜᱮᱭᱟ, ᱮᱱᱠᱷᱟᱱ ᱱᱟᱦᱟᱜ ᱵᱚ ᱥᱟᱵᱥᱠᱨᱟᱭᱤᱵᱽ ᱠᱟᱜ ᱢᱟ᱾ ᱟᱨ ᱫᱚᱥᱟᱨ ᱵᱷᱤᱰᱤᱭᱳ ᱪᱮᱫ ᱱᱟᱦᱟᱜ ᱞᱤᱧ ᱟᱹᱜᱩᱭᱮᱫᱼᱟ, ᱫᱚᱥᱟᱨ ᱦᱤᱞᱳᱜ ᱜᱮ ᱱᱟᱦᱟᱜ ᱵᱚ ᱧᱟᱯᱟᱢᱟ᱾ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱢᱩᱪᱟᱹᱫ ᱨᱮᱜᱮ ᱡᱚᱦᱟᱨ᱾